ᱛᱤᱱ ᱠᱷᱚᱱᱟᱜ ᱯᱮ, ᱢᱟᱱᱮ ᱪᱮᱫ ᱨᱮᱱᱟᱜ ᱦᱩᱭᱩᱜ ᱠᱟᱱᱟ ᱛᱚᱵᱮ ᱥᱮᱸᱫᱽᱨᱟ ᱛᱮᱦᱮᱧ? ᱦᱳᱭ, ᱥᱮᱸᱫᱽᱨᱟ ᱵᱤᱥᱚᱭ ᱫᱤᱭᱮ᱾ ᱪᱟᱸᱫ ᱢᱩᱲᱟᱹ ᱥᱮᱸᱫᱽᱨᱟ ᱛᱮᱦᱮᱧ ᱛᱚ? ᱦᱳᱭ, ᱦᱳᱭ᱾ ᱟᱪᱪᱷᱟ, ᱱᱤᱛᱚᱜ ᱫᱚ ᱥᱮᱛᱟᱜ ᱠᱷᱚᱱᱟᱜ ᱯᱮ ᱥᱮᱸᱫᱽᱨᱟ ᱯᱮ ᱦᱮᱡ ᱞᱮᱱᱟ? ᱦᱮᱸ? ᱥᱮᱸᱫᱽᱨᱟ ᱯᱮ ᱦᱮᱡ ᱞᱮᱱᱟ? ᱦᱮᱸ, ᱥᱮᱸᱫᱽᱨᱟ ᱞᱮ ᱦᱮᱡ ᱞᱮᱱᱟ᱾ ᱳᱭ ᱥᱮᱸᱫᱽᱨᱟ ᱵᱟᱝᱠᱚ ᱥᱮᱸᱫᱽᱨᱟ ᱦᱚᱪᱚ ᱟᱞᱮ ᱠᱷᱟᱹᱛᱤᱨ᱾ ᱟᱪᱪᱷᱟ᱾ ᱚᱱᱟ ᱠᱷᱟᱹᱛᱤᱨ ᱜᱮ ᱨᱟᱥᱛᱟ ᱚᱵᱚᱨᱳᱫᱷ ᱦᱩᱭ ᱞᱮᱱᱟ᱾ ᱦᱮᱸ᱾ ᱟᱫᱚ ᱱᱚᱜᱼᱚᱭ ᱱᱤᱛᱚᱜ ᱠᱚ ᱢᱟᱱᱟᱣ ᱠᱮᱫᱟ ᱠᱚ, ᱦᱮᱡ ᱟᱫᱚ ᱞᱮᱱᱟ ᱠᱚ᱾ ᱪᱮᱫ ᱠᱚ ᱞᱟᱹᱭᱟᱫ ᱯᱮᱭᱟ? ᱞᱟᱹᱭ ᱠᱮᱫᱟ ᱠᱚ ᱡᱮ ᱥᱮᱸᱫᱽᱨᱟ ᱫᱟᱲᱮᱭᱟᱜᱼᱟ ᱯᱮ᱾ ᱥᱮᱸᱫᱽᱨᱟ ᱫᱟᱲᱮᱭᱟᱜᱼᱟ ᱯᱮ? ᱢᱟᱱᱟᱣ ᱵᱟᱛᱟᱣ ᱠᱮᱫᱟ ᱠᱚ᱾ ᱱᱚᱜᱼᱚᱭ ᱢᱟᱱᱟᱣ ᱵᱟᱛᱟᱣ ᱠᱟᱛᱮᱫ ᱜᱮ ᱱᱚᱜᱼᱚᱭ ᱱᱤᱛᱚᱜ ᱨᱟᱥᱛᱟ ᱚᱵᱚᱨᱳᱫᱷ ᱟᱲᱟᱜ ᱦᱩᱭ ᱠᱟᱱᱟ᱾ ᱟᱲᱟᱜ ᱦᱩᱭ ᱠᱟᱱᱟ᱾ ᱱᱤᱛᱚᱜ ᱥᱮᱛᱟᱜ ᱠᱷᱚᱱ ᱯᱮ? ᱚᱠᱚᱭ ᱠᱚᱠᱚ ᱦᱮᱡ ᱞᱮᱱᱟ? ᱦᱮᱡ ᱞᱮᱱᱟ ᱠᱚ, ᱛᱷᱟᱱᱟ ᱠᱷᱚᱱᱟᱜ ᱠᱚ ᱦᱮᱡ ᱞᱮᱱᱟ ᱠᱚ᱾ ᱟᱨ DFO ᱦᱮᱡ ᱞᱮᱱᱟ? ᱦᱮᱸ, DFO ᱦᱮᱡ ᱞᱮᱱᱟ, ᱟᱨ ᱨᱮᱧᱡᱟᱨ ᱡᱚᱛᱚ ᱠᱚ ᱦᱮᱡ ᱞᱮᱱᱟ ᱠᱚ᱾ ᱯᱷᱚᱨᱮᱥᱴᱟᱨ ᱠᱚ ᱦᱮᱡ ᱞᱮᱱᱟ᱾ ᱯᱷᱚᱨᱮᱥᱴᱟᱨ ᱠᱚ ᱟᱨ ᱦᱮᱡ ᱞᱮᱱᱟ᱾ ᱯᱷᱚᱨᱮᱥᱴ ᱰᱤᱯᱟᱨᱴᱢᱮᱱᱴ ᱠᱷᱚᱱᱟᱜ ᱠᱚ ᱦᱮᱡ ᱞᱮᱱᱟ, ᱚᱱᱟ ᱤᱭᱟᱹ ᱠᱟᱛᱮᱫ ᱜᱮ ᱱᱚᱜᱼᱚᱭ ᱱᱤᱛᱚᱜ ᱡᱚᱛᱚ ᱯᱷᱟᱭᱥᱟᱞᱟ ᱠᱟᱛᱮᱫ᱾ ᱛᱟᱦᱚᱞᱮ ᱵᱤᱨ ᱫᱚᱯᱮ ᱵᱚᱞᱚ ᱞᱮᱱᱟ ᱥᱮ ᱵᱟᱝ? ᱦᱮᱸ, ᱵᱤᱨ ᱵᱚᱞᱚ ᱦᱩᱭ ᱞᱮᱱᱟ᱾ ᱵᱤᱨ ᱵᱚᱞᱚ ᱠᱟᱛᱮᱫ ᱜᱮ᱾ ᱟᱜᱼᱥᱟᱨ ᱢᱟᱜᱼᱥᱟᱨ ᱫᱚ ᱵᱟᱹᱱᱩᱜ ᱛᱟᱯᱮ ᱫᱚ ᱥᱮᱸᱫᱽᱨᱟ ᱨᱮ? ᱟᱜᱼᱥᱟᱨ ᱠᱚᱫᱚ ᱡᱟ ᱜᱩᱞᱟᱹᱱ ᱵᱟᱭᱨᱮ ᱠᱷᱚᱱᱟᱜ ᱠᱚ ᱦᱮᱡ ᱞᱮᱱᱟ, ᱩᱱᱠᱩ ᱫᱚ ᱵᱟᱭᱨᱮ ᱨᱮᱜᱮ ᱠᱚ ᱨᱮᱡ ᱠᱟᱜ ᱠᱚᱣᱟ ᱠᱚ᱾ ᱟᱪᱪᱷᱟ᱾ ᱟᱨ ᱡᱟ ᱜᱩᱞᱟᱹᱱ ᱟᱞᱮ ᱱᱚᱜᱼᱚᱭ ᱞᱳᱠᱟᱞ ᱠᱷᱚᱱᱟᱜ ᱞᱮ ᱦᱮᱡ ᱞᱮᱱᱟ, ᱟᱞᱮ ᱫᱚ ᱢᱚᱴᱟᱢᱩᱴᱤ ᱵᱟᱠᱚ ᱨᱮᱡ ᱫᱟᱲᱮ ᱠᱟᱜ ᱞᱮᱭᱟ᱾ ᱟᱪᱪᱷᱟ᱾ ᱦᱚᱲ ᱞᱮ ᱥᱟᱸᱜᱮ ᱞᱮ ᱛᱟᱦᱮᱸ ᱠᱟᱱᱟᱞᱮ᱾ ᱟᱜᱼᱥᱟᱨ ᱫᱚ ᱟᱹᱜᱩ ᱫᱚᱯᱮ ᱟᱹᱜᱩ ᱞᱮᱜᱼᱟ? ᱦᱮᱸ, ᱟᱹᱜᱩ ᱞᱮᱜᱼᱟ ᱞᱮ, ᱡᱷᱚᱛᱚ ᱜᱮᱞᱮ ᱟᱹᱜᱩ ᱞᱮᱜᱼᱟ᱾ ᱚ, ᱟᱜᱼᱥᱟᱨ ᱵᱚᱫᱚᱞ ᱛᱮ ᱱᱚᱣᱟ ᱯᱮ ᱤᱭᱟᱹ ᱠᱮᱫᱟ᱾ ᱟᱜᱼᱥᱟᱨ ᱫᱚ ᱵᱟᱠᱚ ᱤᱭᱟᱹ ᱦᱚᱪᱚ ᱠᱟᱫᱟ᱾ ᱦᱳᱭ, ᱦᱳᱭ᱾ ᱟᱨ ᱪᱮᱫ ᱞᱟᱹᱭ ᱞᱮ ᱪᱟᱹᱭᱫᱟ? ᱧᱩᱛᱩᱢ ᱛᱟᱢ ᱪᱮᱫ? ᱤᱧᱟᱹᱜ ᱫᱚ ᱧᱩᱛᱩᱢ ᱫᱚ ᱨᱚᱵᱤ ᱦᱟᱸᱥᱫᱟ, ᱚᱲᱟᱜ ᱛᱤᱧ ᱫᱚ ᱥᱤᱥᱤᱨ ᱵᱟᱸᱫᱷ ᱨᱮ᱾ ᱤᱧ ᱫᱚ ᱟᱡ ᱵᱟᱵᱟ ᱠᱟᱹᱱᱟᱹᱧ, ᱵᱚᱝᱠᱩ ᱦᱟᱸᱥᱫᱟ, ᱢᱟᱱᱮ ᱦᱚᱯᱚᱱᱤᱧ᱾ ᱴᱷᱤᱠ ᱟᱪᱷᱮ᱾ ᱟᱪᱪᱷᱟ, ᱴᱷᱤᱠ ᱜᱮᱭᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱜᱚᱲᱵᱮᱛᱟ 3 ᱱᱚᱢᱵᱚᱨ ᱵᱞᱚᱠ ᱨᱮ ᱡᱟᱦᱟᱸ ᱪᱟᱸᱫᱽᱢᱩᱲᱟᱹ ᱵᱤᱨ ᱥᱮᱸᱫᱽᱨᱟ ᱯᱨᱚᱛᱛᱮᱠ ᱥᱮᱨᱢᱟ ᱞᱮᱠᱟᱜᱮ ᱱᱮᱥ ᱦᱚᱸ ᱥᱮᱸᱫᱽᱨᱟ ᱦᱩᱭᱩᱜ ᱠᱟᱱ ᱛᱟᱦᱮᱸᱫ, ᱢᱮᱱᱠᱷᱟᱱ ᱯᱨᱚᱥᱟᱥᱚᱱᱟᱜ ᱟᱹᱭᱤᱱ ᱞᱮᱠᱟᱛᱮ ᱵᱤᱨ ᱫᱚ ᱵᱟᱝ ᱠᱚ ᱵᱚᱞᱚ ᱦᱚᱪᱚ ᱠᱟᱫ ᱠᱚᱣᱟ᱾ ᱟᱨ ᱵᱤᱨ ᱵᱟᱠᱚ ᱵᱚᱞᱚ ᱦᱚᱪᱚ ᱠᱟᱫ ᱠᱚᱣᱟ, ᱥᱮᱸᱫᱽᱨᱟ ᱦᱚᱸᱠᱚ ᱵᱟᱠᱚ ᱥᱮᱸᱫᱽᱨᱟ ᱦᱚᱪᱚ ᱠᱟᱫ ᱠᱚᱣᱟ, ᱥᱮ ᱟᱜᱼᱥᱟᱨ ᱠᱚᱠᱚ ᱨᱮᱡ ᱞᱮᱫ ᱠᱚᱣᱟ᱾ ᱚᱱᱟ ᱦᱚᱛᱮᱡ ᱛᱮ ᱱᱩᱠᱩ ᱥᱮᱸᱫᱽᱨᱟ ᱠᱚᱲᱟ ᱠᱚ ᱱᱚᱣᱟ ᱟᱲᱟᱵᱟᱲᱤ ᱵᱤᱨ ᱨᱮ ᱡᱟᱦᱟᱸᱭ ᱥᱮᱸᱫᱽᱨᱟ ᱠᱚ ᱦᱮᱡ ᱞᱮᱱᱟ ᱥᱮ ᱪᱟᱸᱫᱽᱢᱩᱲᱟᱹ ᱵᱤᱨ ᱥᱮᱸᱫᱽᱨᱟ, ᱩᱱᱠᱩ ᱥᱮᱸᱫᱽᱨᱟ ᱠᱚᱲᱟ ᱠᱚ ᱥᱮᱛᱟᱜ ᱠᱷᱚᱱᱟᱜ ᱦᱚᱨ ᱠᱚ ᱡᱟᱸᱜᱮ ᱞᱮᱜᱼᱟ᱾ ᱱᱤᱛᱚᱜ ᱪᱮᱛᱟᱱ ᱨᱮ DFO ᱦᱮᱡ ᱠᱟᱛᱮᱫ ᱟᱨ ᱨᱮᱧᱡᱟᱨ ᱦᱮᱡ ᱠᱟᱛᱮᱫ ᱱᱩᱠᱩ ᱠᱟᱛᱷᱟᱭ ᱮᱢ ᱠᱟᱫ ᱠᱚᱣᱟᱭ, ᱥᱮᱸᱫᱽᱨᱟ ᱫᱚᱯᱮ ᱥᱮᱸᱫᱽᱨᱟ ᱫᱟᱲᱮᱭᱟᱜᱼᱟ, ᱡᱟᱦᱟᱸᱭ ᱠᱚ ᱞᱩᱯᱛᱚ ᱯᱨᱟᱭ ᱡᱟᱦᱟᱸᱭ ᱡᱤᱵᱽᱼᱡᱤᱭᱟᱹᱞᱤ ᱢᱮᱱᱟᱜ ᱠᱚ, ᱩᱱᱠᱩ ᱫᱚ ᱟᱞᱚᱯᱮ ᱜᱚᱡ ᱠᱚᱣᱟ᱾ ᱱᱚᱣᱟ ᱜᱮᱠᱚ ᱱᱚᱰᱮ ᱠᱚ ᱜᱚᱴᱟ ᱠᱮᱫ ᱛᱮ ᱱᱤᱛᱚᱜ ᱫᱚ ᱱᱚᱰᱮᱱᱟᱜ ᱡᱟᱸᱜᱮ ᱫᱟᱨᱟᱢ ᱨᱟᱠᱟᱵ ᱮᱱᱟ᱾ ᱥᱟᱞᱵᱚᱱᱤ ᱠᱷᱚᱵᱚᱨᱤᱭᱟᱹ ᱞᱚᱠᱠᱷᱤ ᱢᱟᱱᱰᱤ᱾